ᱩᱱᱤ ᱜᱮ ᱥᱚᱸᱰᱚ ᱢᱟ᱾ ᱠᱩᱞᱤ ᱯᱮᱭᱟ ᱛᱤᱨᱮ᱾ ᱯᱩᱨᱟᱹ ᱠᱚᱲᱟ ᱠᱚ ᱵᱮᱥ ᱞᱮᱠᱟ ᱮᱢᱟ ᱠᱚ ᱢᱟ, ᱡᱚᱢ ᱵᱤ ᱡᱚᱢ, ᱦᱮᱸ ᱥᱮ? ᱟᱹᱛᱩ ᱨᱮᱱ ᱠᱚᱲᱟ ᱡᱩᱫᱤ ᱵᱟᱢ ᱵᱮᱵᱚᱦᱟᱨ ᱠᱚᱣᱟ, ᱚᱠᱟ ᱨᱮᱱ ᱦᱳᱭ, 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 ᱴᱷᱤᱠ, ᱴᱷᱤᱠ, ᱮᱠᱫᱚᱢ᱾ ᱥᱟᱱᱟᱢ ᱠᱚ ᱡᱚᱦᱟᱨ ᱜᱮ, ᱟᱹᱞᱤᱧ ᱜᱮ ᱡᱚᱜᱚᱱᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ ᱟᱹᱞᱤᱧ ᱦᱚᱸ ᱢᱚᱡᱽ ᱜᱮ ᱢᱮᱱᱟᱜ ᱞᱤᱧᱟ ᱟᱨ ᱯᱷᱩᱞ ᱮᱱᱴᱟᱨᱴᱮᱱᱢᱮᱱᱴ ᱡᱚᱢ ᱠᱟᱨᱚᱱ ᱢᱮᱱᱟᱜ ᱞᱤᱧᱟ᱾ ᱛᱚ ᱜᱟᱛᱮ ᱠᱚ, ᱡᱟᱥᱴ ᱱᱤᱛᱚᱜ ᱨᱟᱴ ᱥᱟᱡᱟᱣ ᱥᱟᱯᱲᱟᱣ ᱠᱟᱛᱮ ᱱᱟᱦᱟᱜ ᱪᱟᱞᱟᱣ, ᱢᱮᱱᱫᱚ ᱚᱱᱠᱟ ᱫᱚ ᱵᱟᱹᱞᱤᱧ ᱥᱟᱡᱟᱣ ᱟᱠᱟᱱᱟ ᱡᱟᱹᱥᱛᱤ ᱫᱚ, ᱱᱚᱜᱼᱚᱭ ᱜᱚᱧᱡᱤ ᱜᱮᱞᱤᱧ ᱦᱚᱨᱚᱜ ᱟᱠᱟᱫᱼᱟ ᱟᱨ ᱦᱟᱸᱜ ᱫᱷᱩᱛᱤ ᱠᱟᱱᱟᱞᱤᱧ, ᱦᱮᱸ ᱥᱮ᱾ ᱟᱨ ᱛᱮᱦᱮᱧ ᱫᱚ ᱟᱞᱮ ᱟᱹᱛᱩ ᱨᱮ ᱢᱟᱜᱽ ᱞᱮ ᱵᱚᱸᱜᱟᱜ ᱠᱟᱱᱟ, ᱛᱚ ᱚᱸᱰᱮ ᱜᱮ ᱪᱟᱞᱟᱣ ᱦᱩᱭᱩᱜ ᱞᱟᱹᱜᱤᱫ᱾ ᱟᱨ ᱱᱟᱭᱠᱮ ᱥᱟᱶᱛᱮ ᱦᱟᱸᱜ ᱟᱞᱮ ᱟᱹᱛᱩ ᱨᱮᱱ ᱢᱚᱬᱮ ᱦᱚᱲ ᱠᱚ, ᱟᱹᱛᱩ ᱢᱚᱬᱮ ᱦᱚᱲ ᱠᱚ ᱞᱟᱦᱟ ᱠᱚ ᱪᱟᱞᱟᱣ ᱠᱟᱱᱟ ᱠᱚ᱾ ᱟᱨ ᱟᱹᱞᱤᱧ ᱫᱚ ᱠᱤᱪᱷᱩ ᱠᱟᱹᱢᱤ ᱛᱟᱦᱮᱸ ᱠᱟᱱᱛᱮ ᱟᱹᱞᱤᱧ ᱢᱮᱱᱫᱚ ᱮᱴᱟᱜ ᱥᱮᱫ ᱞᱤᱧ ᱪᱟᱞᱟᱣ ᱞᱮᱱᱟ, ᱚᱱᱟ ᱠᱷᱟᱹᱛᱤᱨ ᱞᱤᱧ ᱰᱮᱨᱤ ᱠᱟᱱᱟ᱾ ᱛᱚ ᱱᱤᱛᱚᱜ ᱦᱟᱸᱜ ᱟᱹᱞᱤᱧ ᱞᱤᱧ ᱪᱟᱞᱟᱜ ᱞᱟᱹᱜᱤᱫ ᱚᱸᱰᱮ ᱜᱮ᱾ ᱛᱚ ᱴᱷᱤᱠ ᱜᱮᱭᱟ, ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱵᱚᱱ ᱪᱟᱞᱟᱣ ᱞᱮᱱ ᱜᱮ, ᱧᱮᱞᱟᱵᱚᱱ᱾ ᱚᱸᱰᱮ ᱵᱚᱸᱜᱟ ᱵᱩᱨᱩ ᱦᱩᱭᱩᱜᱼᱟ, ᱤᱥᱠᱮ ᱵᱟᱫᱽ ᱦᱟᱸᱜ ᱥᱚᱲᱮ ᱠᱚ ᱡᱚᱢ ᱦᱩᱭᱩᱜᱼᱟ ᱦᱟᱸᱜ᱾ ᱢᱟᱲᱟᱝ ᱵᱮᱱᱟᱣ ᱦᱩᱭᱩᱜᱼᱟ, ᱥᱮᱱ ᱠᱟᱛᱮ ᱱᱚᱰᱮ ᱵᱮᱱᱟᱣ ᱦᱩᱭᱩᱜᱼᱟ, ᱩᱱᱠᱩ ᱥᱤᱢ ᱠᱚ ᱦᱟᱸᱜ ᱨᱚ ᱠᱟᱛᱮ ᱵᱮᱱᱟᱣ ᱠᱚ ᱦᱩᱭᱩᱜᱼᱟ᱾ ᱟᱨ ᱤᱥᱠᱮ ᱵᱟᱫᱽ ᱥᱚᱲᱮ ᱵᱮᱱᱟᱣ ᱦᱩᱭᱩᱜᱼᱟ, ᱥᱚᱲᱮ ᱡᱚᱢ ᱦᱩᱭᱩᱜᱼᱟ᱾ ᱟᱨ ᱴᱷᱤᱠ ᱜᱮᱭᱟ, ᱠᱚᱱᱴᱤᱱᱤᱭᱩ ᱛᱟᱦᱮᱱ ᱛᱟᱵᱚᱱ ᱯᱮ ᱟᱨ ᱵᱞᱚᱜ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱱᱚᱛᱮ ᱨᱮᱯᱮ ᱧᱮᱞ ᱫᱟᱲᱮᱭᱟᱠᱚ ᱠᱟᱱ ᱜᱮᱭᱟ ᱱᱩᱠᱩ ᱠᱚᱲᱟ ᱠᱚ, ᱟᱞᱮᱨᱮᱱ ᱠᱚᱲᱟ ᱠᱚᱜᱮ ᱯᱤᱞᱪᱩ ᱨᱟᱥᱟ ᱠᱚ ᱪᱮᱯᱮᱡ ᱦᱟᱹᱴᱤᱧᱮᱜᱼᱟ, ᱢᱮᱱᱫᱚ ᱵᱚᱸᱜᱟ ᱥᱟᱨᱮᱡ ᱦᱟᱺᱰᱤ᱾ ᱟᱨ ᱵᱚᱸᱜᱟ ᱥᱟᱨᱮᱡ ᱦᱟᱺᱰᱤ ᱜᱮ ᱧᱩ ᱜᱮ ᱞᱟᱹᱠᱛᱤᱭᱟ, ᱟᱹᱲᱛᱤ ᱵᱟᱹᱲᱛᱤ ᱡᱟᱹᱥᱛᱤ ᱧᱩ ᱫᱚ ᱵᱟᱝ ᱞᱟᱹᱠᱛᱤᱭᱟ᱾ ᱱᱤᱛᱚᱜ ᱫᱚ ᱦᱟᱸᱜ ᱱᱚᱰᱮ ᱢᱮᱱᱫᱚ ᱡᱟᱦᱟᱸ ᱞᱮᱠᱟᱞᱤᱧ ᱞᱟᱹᱭ ᱠᱮᱜᱼᱟ, ᱢᱮᱱᱫᱚ ᱢᱟᱜᱽ ᱥᱟᱶᱛᱮ ᱜᱚᱴ ᱞᱮ ᱵᱚᱸᱜᱟᱭᱟ᱾ ᱟᱫᱚ ᱱᱤᱛᱚᱜ ᱫᱚ ᱜᱚᱴ ᱨᱮ ᱦᱟᱸᱜ ᱩᱱᱠᱩ ᱞᱮᱵᱮᱫ ᱦᱚᱪᱚ ᱠᱚᱣᱟᱞᱮ ᱰᱟᱝᱨᱤ᱾ ᱧᱮᱞ ᱫᱟᱲᱮᱭᱟᱜ ᱠᱟᱱ ᱜᱮᱭᱟ ᱯᱮ, ᱚᱱᱛᱮ ᱨᱮ ᱯᱩᱨᱟᱹ ᱢᱮᱱᱟᱜ ᱠᱚᱣᱟ, ᱟᱨ ᱥᱟᱶᱛᱮ ᱦᱟᱱᱛᱮ ᱨᱮ ᱦᱟᱸᱜ ᱰᱟᱝᱨᱤ ᱠᱚ ᱢᱮᱱᱟᱜ ᱠᱚᱣᱟ, ᱴᱮᱠᱟᱣ ᱟᱠᱟᱫ ᱠᱚᱣᱟ ᱠᱚ᱾ ᱟᱨ ᱞᱟᱦᱟᱨᱤᱧ ᱞᱟᱹᱭ ᱟᱯᱮ ᱛᱟᱵᱚᱱᱟ, ᱟᱞᱮ ᱴᱚᱞᱟᱛᱮ ᱢᱤᱫᱴᱟᱝ ᱟᱹᱛᱩ ᱦᱟᱸᱜ ᱢᱮᱱᱫᱚ ᱵᱚᱱᱜᱨᱟᱢ᱾ ᱟᱨ ᱱᱚᱰᱮ ᱫᱚ ᱟᱞᱮ ᱥᱮᱫᱟᱭ ᱠᱷᱚᱱ ᱜᱮ, ᱥᱮᱫᱟᱭ ᱦᱟᱯᱲᱟᱢ ᱠᱷᱚᱱ ᱟᱹᱞᱤᱧ ᱜᱤᱫᱽᱨᱟᱹ ᱞᱤᱧ ᱛᱟᱦᱮᱸ ᱠᱟᱱᱟ, ᱥᱮ ᱤᱧ ᱵᱟᱵᱟ ᱛᱟᱠᱚ ᱠᱚ ᱛᱟᱦᱮᱸ ᱠᱟᱱᱟ, ᱩᱱᱠᱩ ᱠᱷᱚᱱ ᱟᱡ ᱵᱟᱵᱟ ᱛᱟᱠᱚ ᱠᱷᱚᱱ ᱥᱮᱫᱟᱭ ᱢᱟᱱᱮ ᱠᱷᱚᱱ ᱜᱮ ᱱᱚᱰᱮ ᱫᱚ ᱟᱞᱮ ᱵᱚᱱᱜᱨᱟᱢ ᱟᱹᱛᱩ ᱨᱮᱫᱚ ᱢᱮᱱᱫᱚ ᱢᱤᱫ ᱴᱷᱮᱱ ᱜᱮᱞᱮ ᱵᱚᱸᱜᱟ ᱵᱩᱨᱩᱜ ᱠᱟᱱᱟ᱾ ᱟᱨ ᱢᱟᱜᱽ ᱵᱚᱸᱜᱟ ᱨᱮᱜᱮ ᱦᱟᱸᱜ ᱜᱚᱴ ᱞᱮ ᱵᱚᱸᱜᱟᱜ ᱠᱟᱱᱟ᱾ ᱚᱱᱠᱟ ᱯᱟᱨᱥᱚᱱᱟᱞ ᱥᱚᱦᱨᱟᱭ ᱵᱚᱸᱜᱟ ᱨᱮᱫᱚ ᱜᱚᱴ ᱫᱚ ᱵᱟᱞᱮ ᱵᱚᱸᱜᱟᱜ ᱠᱟᱱᱟ᱾ ᱟᱫᱚ ᱛᱮᱦᱮᱧ ᱜᱮ ᱦᱟᱸᱜ ᱱᱤᱛᱚᱜ ᱦᱟᱸᱜ ᱧᱮᱞ ᱛᱟᱵᱚᱱ ᱯᱮ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱰᱮ ᱦᱟᱸᱜ ᱰᱟᱝᱨᱤ ᱠᱚ ᱞᱮᱵᱮᱫᱮᱜᱼᱟ, ᱦᱮᱸ ᱥᱮ᱾ ᱚᱸᱰᱮ ᱦᱟᱸᱜ ᱢᱤᱫᱴᱟᱝ ᱵᱤᱞᱤ ᱛᱟᱦᱮᱱᱟ, ᱟᱨ ᱚᱱᱟ ᱚᱠᱚᱭ ᱡᱤᱭᱟᱭ ᱥᱮ ᱞᱮᱵᱮᱫᱟᱭ, ᱛᱚ ᱩᱱᱤ ᱨᱤᱱ ᱰᱟᱝᱨᱤ ᱫᱚ ᱢᱮᱱᱫᱚ ᱡᱟᱦᱟᱸᱭ ᱰᱟᱝᱨᱤ ᱠᱟᱱᱟ, ᱩᱱᱤ ᱦᱤᱡᱩᱜ ᱠᱟᱱ ᱥᱮᱨᱢᱟ ᱛᱮ ᱢᱤᱫ ᱴᱩᱠᱩᱡ ᱦᱟᱺᱰᱤ ᱮᱢᱚᱜᱼᱟᱭ ᱟᱨ ᱥᱟᱶᱛᱮ ᱡᱟᱦᱟᱸᱭ ᱯᱮ ᱧᱩᱛᱩᱢ ᱟᱠᱟᱫ ᱠᱚᱣᱟ, ᱩᱱᱠᱩ ᱨᱮᱱ ᱡᱩᱫᱤ ᱵᱟᱠᱚ ᱞᱮᱵᱮᱫᱟ, ᱤᱱᱟᱹ ᱯᱚᱨᱮ ᱵᱟᱝ ᱧᱩᱛᱩᱢ ᱠᱚ ᱡᱟᱦᱟᱸ ᱛᱤᱱᱟᱹᱜ ᱮ ᱞᱮᱵᱮᱫᱟ, ᱚᱱᱟ ᱫᱚ ᱤᱧᱤᱡ᱾ ᱴᱷᱤᱠ ᱜᱮᱭᱟ᱾ ᱵᱟᱝ, ᱵᱟᱝ, ᱡᱟᱦᱟᱸ ᱪᱮᱫ ᱠᱚ ᱪᱤᱠᱟᱹ, ᱪᱤᱠᱟᱹ᱾ ᱵᱟᱝ, ᱵᱟᱝ, ᱦᱟᱯᱮ, ᱵᱟᱭ ᱡᱤ ᱞᱮᱠᱷᱟᱱ᱾ ᱡᱤ ᱞᱮᱠᱷᱟᱱ ᱚᱠᱚᱭ ᱡᱤᱭᱟ ᱚᱱᱟ? ᱱᱚᱜᱼᱚ ᱱᱚᱰᱮᱭᱟ᱾ ᱦᱚᱸ, ᱴᱷᱤᱠ ᱜᱮᱭᱟ, ᱴᱷᱤᱠ ᱜᱮᱭᱟ᱾ ᱦᱚᱸ, ᱵᱟᱝ, ᱴᱷᱤᱠ ᱜᱮᱭᱟ, ᱴᱷᱤᱠ ᱜᱮᱭᱟ᱾ ᱟᱨᱟᱢ ᱥᱮ, ᱟᱨᱟᱢ ᱥᱮ, ᱟᱨᱟᱢ ᱥᱮ᱾ ᱵᱟᱥ, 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 ᱵᱟᱥ᱾ ᱵᱟᱥ, ᱵᱟᱥ, ᱦᱚᱸ᱾ ᱦᱚᱸ, ᱵᱩᱲᱦᱤ ᱜᱟᱹᱭ, ᱦᱚᱸ, ᱵᱩᱲᱦᱤ ᱜᱟᱹᱭ, ᱦᱚᱸ, ᱵᱩᱲᱦᱤ ᱜᱟᱹᱭ, ᱦᱚᱸ, ᱦᱚᱸ, ᱵᱚᱞᱮ᱾ ᱥᱤᱸᱫᱩᱨ ᱢᱟᱲᱟᱝ, ᱥᱤᱸᱫᱩᱨ ᱜᱮ ᱢᱟᱲᱟᱝ, ᱥᱤᱸᱫᱩᱨ ᱜᱮ ᱢᱟᱲᱟᱝ᱾ ᱛᱟᱯᱟᱨ, ᱛᱟᱯᱟᱨ, ᱦᱚᱸ᱾ ᱦᱚᱸ, ᱦᱚᱸ᱾ ᱚᱸᱰᱮ, ᱚᱸᱰᱮ᱾ ᱵᱩᱲᱦᱤ ᱜᱟᱹᱭ ᱰᱩᱵᱩᱡ ᱦᱟᱛᱟᱣ ᱠᱟᱱ ᱛᱟᱞᱮᱭᱟ, ᱩᱱᱤ ᱥᱮᱴᱮᱨ ᱥᱮᱴᱮᱨ ᱛᱮ ᱵᱟᱭ ᱢᱤᱫ ᱫᱷᱟᱨᱮ ᱮᱱᱟᱭ᱾ ᱨᱮᱯᱮᱡ ᱮᱱᱟ ᱵᱤᱱ ᱥᱮ, ᱦᱟᱱᱮ ᱪᱤᱞᱤ ᱠᱚ ᱛᱚ, ᱦᱟᱱᱮ ᱚᱞ ᱵᱷᱳᱴ ᱞᱮ ᱤᱫᱤ᱾ ᱚᱞ ᱵᱷᱳᱴ ᱫᱮ, ᱩᱱᱤ ᱵᱟᱭ ᱦᱟᱛᱟᱣ᱾ ᱩᱱᱤ, ᱩᱱᱤ ᱚᱞ ᱵᱷᱳᱴ ᱫᱚ, ᱩᱱᱤ, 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 ᱩᱱᱤ᱾ ᱚᱞ ᱵᱷᱳᱴ ᱦᱚᱸ ᱞᱟᱹᱭᱟᱭ ᱤᱧᱤᱡ ᱜᱮ, ᱟᱢ ᱦᱚᱸ ᱨᱟᱢ, ᱨᱟᱢ ᱞᱟᱹᱭᱟ ᱤᱧᱤᱡ ᱜᱮ᱾ ᱠᱟᱹᱱᱦᱟᱹᱭᱟ ᱞᱟᱹᱭ ᱢᱮ᱾ ᱦᱮᱸ᱾ ᱡᱚᱢ ᱯᱮ, ᱪᱤᱠᱟᱹᱭᱮᱫ ᱠᱟᱱᱟ ᱯᱮᱭᱟ? ᱡᱚᱢ ᱯᱮ, ᱡᱚᱢ ᱯᱮ᱾ ᱠᱷᱟᱯ ᱠᱷᱟᱯ ᱡᱚᱢ ᱯᱮ, ᱠᱷᱟᱯ ᱠᱷᱟᱯ᱾ ᱡᱚᱢ ᱯᱮᱭᱟ᱾ ᱨᱟᱡᱽᱠᱩᱢᱟᱨ, ᱨᱚᱥᱟ ᱠᱞᱟᱵᱽ᱾ ᱵᱚᱠᱟ᱾ ᱪᱮᱞᱮ ᱯᱟᱛᱞᱚ? ᱚᱱᱛᱮ ᱪᱮᱫ ᱞᱮᱠᱟ ᱵᱩᱡᱷᱟᱹᱜ ᱠᱟᱱᱟ? ᱢᱤᱫᱴᱟᱝ ᱤᱭᱟᱹ ᱟᱹᱜᱩ ᱛᱚᱨᱟ ᱪᱚᱠᱚᱢ ᱵᱩᱥᱩᱵ ᱵᱤᱸᱰᱟᱹ᱾ ᱱᱤᱛᱚᱜ ᱯᱩᱨᱟᱹ ᱡᱚᱢ ᱠᱚ ᱪᱷᱩᱴᱟᱹᱣ ᱠᱟᱱᱟ ᱱᱩᱠᱩ᱾ ᱯᱩᱨᱟᱹ ᱢᱚᱴᱟ ᱢᱚᱴᱟ ᱠᱚ ᱪᱟᱦᱟᱵᱮᱜᱼᱟ᱾ ᱟᱨ ᱱᱚᱛᱮ ᱨᱮ ᱱᱩᱠᱤᱱ ᱵᱟᱨ ᱦᱚᱲ ᱜᱮ ᱢᱮᱱᱟᱜ ᱠᱤᱱᱟ, ᱱᱩᱠᱤᱱ ᱫᱚ ᱯᱩᱨᱟᱹ ᱜᱮ ᱚᱛᱟ ᱟᱛᱮᱱ ᱠᱤᱱ ᱡᱚᱢᱮᱜᱼᱟ᱾ ᱪᱮᱫ ᱞᱮᱠᱟ ᱵᱩᱡᱷᱟᱹᱜ ᱠᱟᱱᱟ? ᱯᱩᱨᱟᱹ ᱮᱠ ᱱᱚᱢᱵᱚᱨ᱾ ᱟᱨ ᱱᱚᱛᱮ ᱨᱮᱯᱮ ᱧᱮᱞ ᱫᱟᱲᱮᱭᱟᱠᱚ ᱠᱟᱱ ᱛᱟᱵᱚᱱᱟ ᱟᱵᱚᱨᱮᱱ ᱱᱩᱠᱩ ᱠᱚᱲᱟ ᱠᱚ᱾ ᱪᱮᱫ ᱞᱮᱠᱟ ᱜᱚᱢᱠᱮ, ᱪᱮᱫ ᱞᱮᱠᱟ? ᱜᱚᱢᱠᱮ, ᱴᱷᱤᱠ ᱜᱮᱭᱟ᱾ ᱟᱨ ᱞᱚᱞᱚ ᱦᱚᱸ ᱟᱹᱰᱤ ᱥᱚᱠᱛᱚ ᱞᱚᱞᱚ ᱠᱟᱱᱟ᱾ ᱟᱪᱪᱷᱟ, ᱞᱚᱞᱚ ᱦᱚᱸ ᱞᱚᱞᱚ ᱠᱟᱱᱟ, ᱥᱤᱵᱤᱞ ᱦᱚᱸ ᱥᱤᱵᱤᱞ ᱠᱟᱱᱟ᱾ ᱟᱨ ᱢᱟᱹᱨᱤᱪ ᱡᱚᱢ ᱦᱩᱭᱩᱜ ᱠᱟᱱᱟ ᱠᱤᱪᱷᱩ, ᱦᱟᱛ ᱨᱮ᱾ ᱟᱞᱮ ᱱᱩᱭ ᱡᱟᱨᱯᱟ ᱚᱯᱮᱨᱟ ᱠᱷᱚᱱ ᱞᱮ ᱞᱟᱜᱟᱣ ᱠᱟᱫᱮᱭᱟ, ᱦᱮᱸ ᱥᱮ᱾ ᱰᱟᱱᱥᱟᱨ ᱠᱚᱲᱟ ᱠᱟᱱᱟᱭ, ᱟᱨ ᱥᱟᱶᱛᱮ ᱵᱷᱤᱞᱤᱭᱟᱱ ᱦᱚᱸ ᱨᱳᱞ ᱜᱮᱭᱟ, ᱵᱷᱤᱞᱤᱭᱟᱱ ᱥᱟᱭᱤᱰ ᱵᱷᱤᱞᱤᱭᱟᱱ ᱠᱟᱱᱟᱭ᱾ ᱟᱨ ᱱᱤᱛᱚᱜ ᱱᱚᱛᱮ ᱟᱹᱭᱩᱵ ᱦᱚᱸ ᱟᱹᱭᱩᱵᱚᱜ ᱠᱟᱱᱟ, ᱵᱮᱲᱟ ᱰᱩᱵᱩᱡᱚᱜ ᱞᱟᱹᱜᱤᱫ, ᱟᱨ ᱱᱚᱛᱮ ᱟᱹᱰᱤ ᱡᱳᱨᱥᱳᱨ ᱡᱚᱢ ᱪᱟᱹᱞᱩ ᱟᱠᱟᱱᱟ᱾ ᱟᱪᱪᱷᱟ, ᱢᱟᱥᱮ ᱢᱤᱫ ᱵᱟᱨ ᱠᱟᱛᱷᱟ ᱞᱟᱹᱭ ᱧᱚᱜ ᱛᱟᱞᱟᱝ ᱢᱮ᱾ ᱟᱨ ᱜᱚᱢᱠᱮ, ᱟᱨ ᱞᱤᱧ ᱪᱮᱫ ᱞᱤᱧ ᱞᱟᱹᱭᱟ? ᱦᱮᱸ᱾ ᱧᱮᱞ ᱢᱟᱵᱤᱱ ᱧᱮᱞᱮᱫ ᱞᱤᱧᱟ ᱱᱚᱜᱼᱚ ᱱᱚᱝᱠᱟ᱾ ᱦᱳᱭ᱾ ᱪᱤᱠᱟᱹᱭᱟᱵᱤᱱ ᱱᱚᱣᱟ ᱠᱚ? ᱟᱹᱞᱤᱧ ᱜᱮ ᱱᱟᱜ ᱱᱤᱛᱚᱜ ᱢᱟᱠᱚ ᱫᱚᱦᱚ ᱟᱠᱟᱫ ᱞᱤᱧᱟ, ᱦᱮᱸ ᱥᱮ? ᱟᱪᱪᱷᱟ, ᱟᱪᱪᱷᱟ, ᱦᱳᱭ᱾ ᱱᱩᱠᱩ ᱠᱚ ᱵᱟᱹᱞᱤᱧ ᱵᱮᱵᱚᱦᱟᱨ ᱞᱮᱠᱷᱟᱱ ᱵᱟᱹᱞᱤᱧ ᱪᱟᱞᱟᱣ ᱫᱟᱲᱮᱭᱟᱜᱼᱟ, ᱦᱮᱸ ᱥᱮ, ᱡᱟᱦᱟᱸ ᱥᱮᱱ ᱦᱚᱸ, ᱦᱮᱸ᱾ ᱴᱷᱤᱠ ᱜᱮᱭᱟ᱾ ᱚᱱᱠᱟ ᱜᱮ᱾ ᱯᱩᱨᱟᱹ ᱠᱚᱲᱟ ᱠᱚ ᱵᱮᱥ ᱞᱮᱠᱟ ᱮᱢᱟ ᱠᱚ ᱢᱟ, ᱡᱚᱢ ᱵᱤ ᱯᱩᱨᱟᱹ ᱡᱚᱢ, ᱵᱮᱥ ᱴᱷᱤᱠ᱾ ᱦᱮᱸ ᱥᱮ? ᱟᱹᱛᱩ ᱨᱮᱱ ᱠᱚᱲᱟ ᱡᱩᱫᱤ ᱵᱟᱢ ᱵᱮᱵᱚᱦᱟᱨ ᱠᱚᱣᱟ, ᱚᱠᱟ ᱨᱮᱱ ᱵᱮᱵᱚᱦᱟᱨ ᱠᱚᱣᱟ? ᱦᱳᱭ, ᱴᱷᱤᱠ, ᱴᱷᱤᱠ, ᱮᱠᱫᱚᱢ ᱥᱟᱹᱨᱤ ᱠᱟᱛᱷᱟ᱾ ᱱᱤᱡᱮᱨ ᱨᱮᱱ ᱫᱚ ᱡᱚᱢ ᱵᱤ ᱠᱚ, ᱮᱴᱟᱜ ᱨᱮᱱ ᱫᱚ ᱟᱞᱚ ᱟᱠᱚᱣᱟ᱾ ᱱᱤᱡᱮ ᱟᱹᱛᱩ ᱠᱚᱲᱟ ᱡᱚᱢ ᱫᱟᱲᱮ ᱦᱚᱪᱚ ᱠᱚᱢ ᱵᱟ, ᱛᱚᱵᱮ ᱥᱮᱱ ᱫᱚ ᱫᱮᱥ ᱫᱤᱥᱚᱢ ᱜᱚᱴᱟ ᱠᱚ ᱫᱟᱬᱟᱱᱟ᱾ ᱫᱟᱬᱟᱱᱟ᱾ ᱴᱷᱤᱠ, ᱴᱷᱤᱠ, ᱴᱷᱤᱠ᱾ ᱵᱟᱠᱷᱟᱱ ᱚᱠᱟ ᱨᱮᱠᱚ ᱫᱟᱬᱟᱱᱟ? ᱦᱳᱭ, ᱦᱳᱭ᱾ ᱡᱚᱢᱟᱜ ᱵᱟᱠᱚ ᱧᱟᱢᱟ᱾ ᱵᱟᱠᱚ ᱧᱟᱢ ᱞᱮᱠᱷᱟᱱ ᱟᱹᱰᱤ ᱚᱥᱩᱵᱤᱫᱷᱟ᱾ ᱟᱹᱲᱤᱥ ᱠᱚ ᱵᱩᱡᱷᱟᱹᱣᱟ, ᱚᱱᱟ ᱠᱷᱟᱹᱛᱤᱨ ᱟᱹᱞᱤᱧ ᱜᱮ ᱱᱟᱜ ᱱᱤᱛᱚᱜ ᱞᱤᱧ ᱮᱢᱟ ᱵᱟᱲᱟ ᱟᱠᱟᱫ ᱞᱤᱧᱟ᱾ ᱴᱷᱤᱠ ᱜᱮᱭᱟ, ᱱᱚᱛᱮ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱟᱛᱮ ᱫᱩᱲᱩᱵ ᱟᱠᱟᱱᱟ ᱜᱚᱴᱟ ᱜᱮ᱾ ᱛᱟᱵᱚᱱᱟ ᱱᱤᱛᱚᱜ ᱫᱚ ᱥᱚᱲᱮ ᱡᱚᱢ ᱦᱩᱭᱩᱜ ᱠᱟᱱᱟ᱾ ᱫᱩᱲᱩᱵ ᱠᱟᱱᱟ ᱜᱚᱴᱟ᱾ ᱟᱨ ᱟᱞᱮ ᱱᱚᱰᱮ ᱫᱚ ᱟᱹᱛᱩ ᱨᱤᱱ ᱡᱷᱚᱛᱚ ᱦᱚᱲ ᱜᱮ, ᱢᱮᱱᱫᱚ ᱢᱮᱥᱟ ᱥᱟᱱᱟ ᱠᱟᱛᱮᱱ ᱢᱤᱫᱴᱟᱝ ᱰᱮᱠᱪᱤ ᱨᱮ ᱪᱚᱸᱫᱟ ᱠᱟᱛᱮᱱ ᱞᱮ ᱡᱚᱢᱟ᱾ ᱟᱹᱰᱤ ᱱᱟᱯᱟᱭ ᱡᱩᱢᱤᱫ ᱢᱤᱫᱴᱷᱮᱱ ᱛᱟᱦᱮᱸ ᱠᱟᱛᱮᱱ ᱜᱮ᱾ ᱚᱱᱟ ᱠᱷᱟᱹᱛᱤᱨ ᱱᱤᱛᱚᱜ ᱟᱹᱞᱤᱧ ᱞᱟᱥᱴ ᱨᱮ ᱟᱹᱞᱤᱧ ᱞᱟᱥᱴ ᱨᱮ, ᱱᱤᱛᱚᱜ ᱞᱟᱥᱴ ᱯᱚᱡᱤᱥᱚᱱ ᱨᱮ ᱢᱮᱱᱟᱭᱟ᱾ ᱦᱳᱭ, ᱦᱳᱭ᱾ ᱛᱚᱵᱮ ᱯᱩᱨᱟᱹᱧ ᱫᱮᱠᱷᱟᱣᱮᱫᱼᱟ᱾ ᱪᱟᱹᱞᱩ ᱟᱠᱟᱱᱟ᱾ ᱯᱩᱨᱟᱹ ᱮᱠᱫᱚᱢ ᱡᱚᱢ ᱢᱮ, ᱦᱮᱸ ᱥᱮ, ᱟᱨᱟᱢ ᱥᱮ᱾ ᱯᱩᱨᱟᱹ ᱡᱚᱛᱚ ᱦᱚᱲᱮᱢ ᱵᱮᱵᱚᱦᱟᱨ ᱟᱠᱟᱫ ᱠᱚᱣᱟ ᱥᱮ, ᱱᱤᱛᱚᱜ ᱟᱢ ᱯᱩᱨᱟᱹ ᱟᱨᱟᱢ ᱥᱮ ᱡᱚᱢ ᱢᱮ᱾ ᱟᱨᱟᱢ ᱠᱚ ᱵᱮᱵᱚᱦᱟᱨᱮᱫ ᱢᱮᱭᱟ ᱱᱤᱛᱚᱜ᱾ ᱟᱢ ᱞᱮ ᱵᱮᱵᱚᱦᱟᱨᱮᱫ ᱢᱮᱭᱟ ᱱᱤᱛᱚᱜ ᱫᱚ᱾ ᱱᱩᱭ ᱜᱮ ᱦᱚᱞᱟ ᱴᱳᱴᱳ ᱴᱟᱭ ᱠᱟᱱᱟ, ᱵᱟᱵᱩ ᱧᱮᱞ ᱠᱮᱫᱮᱭᱟ? ᱱᱩᱭ ᱫᱚ ᱵᱷᱩᱣᱟᱝ ᱜᱩᱨᱩ ᱠᱟᱱᱟᱭ ᱟᱨ ᱱᱩᱭ ᱱᱟᱥᱮ ᱪᱮᱞᱟᱭ ᱵᱮᱱᱟᱣ ᱟᱠᱟᱫᱮᱭᱟ᱾ ᱦᱳᱭ᱾ ᱦᱚᱞᱟ ᱠᱤᱱ ᱪᱟᱞᱟᱣ ᱞᱮᱱᱟ ᱚᱠᱟᱨᱮ, ᱡᱷᱟᱲ ᱯᱷᱩᱸᱠ ᱥᱮ ᱚᱠᱟ ᱛᱮᱠᱤᱱ ᱪᱟᱞᱟᱣ ᱞᱮᱱᱟ ᱧᱤᱫᱟᱹ᱾ ᱟᱹᱰᱤ ᱡᱳᱨ, ᱟᱹᱰᱤ, ᱢᱟᱱᱮ, 3000 ᱛᱮᱠᱚ ᱢᱟᱠᱟᱣ ᱞᱮᱫ ᱞᱤᱧ ᱛᱟᱦᱮᱱᱟ᱾ ᱟᱪᱪᱷᱟ᱾ ᱟᱫᱚ ᱱᱩᱭ ᱱᱟᱜ ᱚᱱᱮ 1000 ᱴᱟᱠᱟ ᱞᱤᱧ ᱦᱟᱹᱴᱤᱧᱟ᱾ ᱦᱮᱸ᱾ ᱟᱨ 2000 ᱴᱟᱠᱟ ᱟᱹᱞᱤᱧ ᱴᱷᱮᱱ ᱛᱟᱦᱮᱱᱟ᱾ ᱥᱮ ᱦᱟᱡᱨᱟ ᱠᱟᱛᱮ ᱪᱮᱫ ᱵᱤᱱ ᱤᱫᱤᱭᱟ? ᱥᱮ ᱯᱟᱹᱨᱣᱟᱹ ᱵᱷᱟᱹᱴᱤ ᱨᱮ ᱛᱤᱱᱟᱹᱜ ᱩᱫᱷᱟᱹᱨ ᱢᱮᱱᱟᱜ ᱵᱤᱱᱟ ᱯᱟᱞᱮ? ᱵᱟᱭ ᱜᱟᱱ ᱫᱟᱲᱮᱭᱟᱜ ᱠᱟᱱᱟ᱾ ᱦᱮᱸ, ᱪᱮᱫ ᱠᱚ ᱦᱮᱸ᱾ ᱦᱳᱭ, ᱡᱳᱨ ᱫᱚ, ᱦᱚ, ᱦᱚ, ᱦᱚ᱾ ᱠᱷᱟᱹᱞᱤ ᱥᱟᱲᱜᱚᱢ ᱤᱫᱤᱭᱮᱫ ᱫᱚ ᱠᱷᱟᱹᱞᱤ ᱱᱩᱠᱤᱱ᱾ ᱦᱚᱲ ᱠᱚ ᱵᱤᱱ ᱞᱮᱵᱮᱫ ᱤᱫᱤ ᱠᱚᱣᱟ᱾ ᱤᱭᱟᱹ ᱠᱟᱲᱟ᱾ ᱦᱳᱭ, ᱦᱳᱭ, ᱦᱳᱭ᱾ ᱯᱮ ᱧᱮᱞ ᱠᱮᱫ ᱛᱟᱵᱚᱱᱟ, ᱱᱚᱣᱟ ᱫᱚ ᱢᱟᱜᱽ ᱵᱚᱸᱜᱟ ᱨᱮᱱᱟᱜ, ᱦᱮᱸ ᱥᱮ, ᱢᱟᱜᱽ ᱥᱟᱶᱛᱮ ᱦᱟᱸᱜ ᱜᱚᱴ ᱞᱮ ᱵᱚᱸᱜᱟᱭᱮᱱᱟ᱾ ᱛᱚ ᱟᱞᱮ ᱥᱮᱱ ᱫᱚ ᱱᱚᱝᱠᱟ ᱜᱮᱞᱮ ᱵᱚᱸᱜᱟᱜᱼᱟ᱾ ᱛᱚ ᱵᱟᱝᱠᱷᱟᱱ ᱯᱮ ᱞᱟᱹᱭᱟ, "ᱪᱷᱟᱹᱠᱩ ᱫᱟ, ᱱᱚᱣᱟ ᱫᱚ ᱪᱮᱫ ᱞᱮᱠᱟ ᱯᱮ ᱵᱚᱸᱜᱟᱜ ᱠᱟᱱᱟ?" ᱛᱚ ᱵᱟᱝ, ᱟᱞᱮ ᱫᱚ ᱥᱮᱫᱟᱭ ᱦᱟᱯᱲᱟᱢ ᱠᱷᱚᱱ ᱜᱮ ᱱᱚᱝᱠᱟ ᱠᱚ ᱵᱚᱸᱜᱟ ᱵᱩᱨᱩ ᱟᱹᱜᱩ ᱟᱠᱟᱫᱼᱟ᱾ ᱢᱟᱜᱽ ᱥᱟᱶ ᱛᱮᱜᱮ ᱜᱚᱴ ᱞᱮ ᱵᱚᱸᱜᱟᱜᱼᱟ᱾ ᱟᱨ ᱴᱷᱤᱠ ᱜᱮᱭᱟ, ᱛᱚᱵᱮ ᱧᱮᱞ ᱠᱮᱫ ᱛᱟᱵᱚᱱᱟ ᱯᱮ ᱱᱚᱝᱠᱟ ᱥᱚᱠᱛᱚ ᱮᱱᱮᱡ ᱦᱩᱭᱱᱟ, ᱮᱱᱡᱚᱭ ᱦᱩᱭᱱᱟ᱾ ᱛᱚ ᱮᱱ ᱦᱤᱞᱳᱜ ᱢᱟ ᱵᱷᱤᱰᱤᱭᱳ ᱮᱱᱰᱤᱝ ᱢᱟ ᱞᱤᱧ ᱦᱤᱲᱤᱧ ᱠᱮᱜᱼᱟ, ᱛᱚ ᱵᱮᱥ ᱛᱮᱦᱮᱧ ᱞᱤᱧ ᱮᱱᱰᱤᱝ ᱮᱜᱼᱟ᱾ ᱟᱨ ᱴᱷᱤᱠ ᱜᱮᱭᱟ, ᱛᱚᱵᱮ ᱥᱟᱱᱟᱢ ᱠᱚ ᱢᱩᱪᱟᱹᱫ ᱡᱚᱦᱟᱨ᱾